ᱥᱟᱛ ᱵᱤᱸᱰᱟᱹ ᱤᱭᱩᱴᱩᱵᱽ ᱯᱟᱦᱴᱟ ᱥᱮᱱ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱛᱮᱦᱮᱧ ᱫᱚᱵᱚᱱ ᱜᱟᱞᱢᱟᱨᱟᱣᱮᱫ ᱛᱟᱦᱮᱸ ᱠᱟᱱᱟ ᱡᱟᱦᱟᱸ ᱫᱚ 11 ᱪᱟᱱᱟᱪ ᱨᱮᱱᱟᱜ ᱯᱟᱹᱪᱨᱤ ᱡᱟᱦᱟᱸ ᱢᱮᱱᱟᱜ ᱟᱠᱟᱫᱟ ᱚᱱᱚᱞ, ᱱᱚᱣᱟ ᱚᱱᱚᱞ ᱫᱚ ᱚᱞ ᱟᱠᱟᱫᱟᱭ ᱵᱤᱥᱟᱠᱷᱟ ᱢᱟᱹᱡᱷᱤ᱾ ᱟᱨ ᱱᱚᱣᱟ ᱛᱮᱦᱮᱧ ᱫᱚ ᱱᱚᱣᱟ ᱚᱱᱚᱞ ᱵᱚᱱ ᱯᱟᱲᱦᱟᱜᱼᱟ ᱟᱨ ᱵᱚᱱ ᱧᱮᱞᱟ, ᱟᱨ ᱛᱟᱭᱚᱢ ᱫᱟᱨᱟᱢ ᱱᱚᱣᱟ ᱨᱮᱱᱟᱜ ᱠᱩᱠᱞᱤ ᱠᱚ ᱡᱟᱦᱟᱸ ᱛᱟᱦᱮᱱᱟ, ᱚᱱᱟ ᱠᱩᱠᱞᱤ ᱠᱚᱵᱚᱱ ᱛᱚᱡᱽᱵᱤᱡᱟ᱾ ᱛᱚ ᱪᱚᱞᱚ ᱛᱚᱵᱮ ᱱᱚᱣᱟ ᱛᱮᱦᱮᱧᱟᱜ ᱚᱱᱚᱞ ᱱᱚᱣᱟ ᱵᱚᱱ ᱯᱟᱲᱦᱟᱣ ᱞᱮᱱ ᱜᱮ, ᱯᱟᱲᱦᱟᱣ ᱠᱟᱛᱮ ᱵᱚᱱ ᱧᱮᱞᱟ ᱡᱮ ᱱᱚᱣᱟ ᱨᱮᱱᱟᱜ ᱪᱮᱫ ᱥᱟᱛᱟᱢ ᱥᱮ ᱵᱤᱥᱚᱭ ᱵᱚᱥᱛᱩ ᱠᱚ ᱢᱮᱱᱟᱜ ᱟᱠᱟᱫᱟ᱾ ᱦᱮᱸ, ᱪᱚᱞᱚ ᱛᱚᱵᱮ ᱵᱚᱱ ᱯᱟᱲᱦᱟᱣ ᱞᱮᱱ ᱜᱮ᱾ ᱤᱧ ᱧᱮᱞ ᱞᱮᱠᱟ ᱟᱨᱦᱚᱸ ᱟᱭᱢᱟ ᱦᱚᱲ ᱠᱚ ᱟᱬᱜᱚᱭᱮᱱᱟ ᱵᱟᱥ ᱠᱷᱚᱱ᱾ ᱟᱫᱚᱢ ᱠᱚᱫᱚ ᱪᱟ ᱫᱚᱠᱟᱱ ᱥᱮᱫ, ᱟᱫᱚᱢ ᱠᱚᱫᱚ ᱟᱯᱟᱱ ᱟᱹᱯᱤᱱ ᱦᱚᱨ ᱠᱚ ᱥᱟᱵ ᱠᱮᱫᱟ᱾ ᱢᱳᱲ ᱠᱷᱚᱱ ᱟᱬᱜᱚ ᱠᱟᱛᱮᱫ ᱥᱟᱺᱜᱤᱧ ᱧᱚᱜ ᱜᱮ ᱥᱮᱱᱚᱜ ᱦᱩᱭᱩᱜ ᱛᱤᱧᱟ᱾ ᱮᱥᱠᱟᱨ ᱜᱤᱭᱟᱹᱧ, ᱦᱚᱨ ᱠᱚᱨᱮ ᱧᱩ ᱫᱟᱜ ᱦᱚᱸ ᱡᱟᱹᱱᱤᱡ ᱵᱟᱝ ᱧᱟᱢᱚᱜᱼᱟ᱾ ᱚᱱᱟᱛᱮ ᱢᱤᱫᱴᱟᱝ ᱪᱟ ᱫᱚᱠᱟᱱ ᱥᱩᱨ ᱥᱮᱱ ᱠᱟᱛᱮᱫ ᱫᱚᱠᱟᱱᱤᱧ ᱠᱚᱭ ᱠᱮᱫᱮᱭᱟ ᱢᱤᱫ ᱜᱤᱞᱟᱹᱥ ᱧᱩ ᱫᱟᱜ᱾ ᱟᱨ ᱩᱱᱤᱜᱤᱧ ᱠᱩᱞᱤ ᱠᱮᱫᱮᱭᱟ, ᱦᱚᱨᱤᱯᱩᱨ ᱟᱛᱳ ᱚᱠᱟ ᱦᱚᱨ ᱛᱤᱧ ᱪᱟᱞᱟᱜᱼᱟ? ᱩᱱᱤᱜᱮᱭ ᱞᱟᱹᱭ ᱟᱹᱫᱤᱧᱟ, ᱦᱚᱨᱤᱯᱩᱨ ᱪᱟᱞᱟᱜᱼᱟ, ᱚᱱᱮ ᱧᱮᱞᱚᱜ ᱠᱟᱱ ᱢᱤᱫᱴᱟᱝ ᱰᱟᱦᱟᱨ ᱥᱮᱱ ᱟᱠᱟᱱ ᱵᱟᱹᱭᱦᱟᱹᱲ ᱫᱷᱟᱨᱮ ᱫᱷᱟᱨᱮ ᱛᱮ, ᱚᱱᱟ ᱦᱚᱨ ᱛᱮᱜᱮ ᱪᱟᱞᱟᱜ ᱢᱮ᱾ ᱟᱢ ᱫᱚ ᱡᱟᱹᱱᱤᱡ ᱯᱟᱹᱦᱤᱞᱮᱢ ᱦᱤᱡᱩᱜ ᱠᱟᱱᱟ᱾ ᱵᱟᱝᱟ, ᱦᱮᱡ ᱫᱩᱧ ᱦᱮᱡ ᱟᱠᱟᱱ ᱜᱮᱭᱟ, ᱮᱱᱠᱷᱟᱱ ᱟᱭᱢᱟ ᱫᱤᱱ ᱞᱟᱦᱟ, ᱚᱱᱟᱛᱮ ᱦᱚᱨ ᱠᱚᱦᱚᱧ ᱦᱤᱲᱤᱧ ᱩᱛᱟᱹᱨ ᱟᱠᱟᱫᱟ᱾ ᱦᱤᱲᱤᱧ ᱩᱛᱟᱹᱨ ᱟᱠᱟᱫᱟ᱾ ᱛᱟᱯᱚᱨᱮ ᱪᱤᱠᱟᱹ ᱛᱮᱜᱤᱧ ᱦᱮᱡ ᱫᱟᱲᱮᱭᱟᱜᱼᱟ? ᱵᱟᱦᱮᱨ ᱨᱤᱧ ᱠᱟᱹᱢᱤ ᱠᱟᱱᱟ, ᱛᱮᱦᱮᱧ ᱱᱚᱰᱮ ᱠᱷᱚᱱ ᱜᱟᱯᱟ ᱦᱟᱸᱰᱮ᱾ ᱛᱮᱦᱮᱧ ᱦᱚᱸᱠᱤᱧ ᱩᱰᱩᱠ ᱫᱟᱲᱮᱭᱟᱜ ᱠᱮᱛᱮ ᱚᱲᱟᱜ ᱜᱚᱢᱠᱮ ᱥᱟᱶ ᱨᱚᱲ ᱨᱚᱯᱚᱲ ᱠᱟᱛᱮᱧ ᱩᱰᱩᱝ ᱦᱮᱡ ᱟᱠᱟᱱᱟ᱾ ᱧᱮᱞ ᱛᱮᱜᱮ ᱦᱩᱭᱩᱜ ᱛᱤᱧᱟ ᱪᱮᱫ ᱠᱟᱱᱟ᱾ ᱱᱚᱝᱠᱟ ᱠᱟᱛᱮᱫ ᱢᱤᱫᱴᱟᱝ ᱵᱷᱟᱜᱮ ᱥᱟᱹᱜᱟᱹᱭ ᱥᱮ ᱵᱷᱟᱹᱜᱤ ᱛᱚᱯᱚᱞ ᱚᱦᱚᱜᱤᱧ ᱛᱚᱯᱟᱜ ᱚᱪᱚᱣᱟᱜᱼᱟ᱾ ᱫᱚᱠᱟᱱ ᱥᱩᱨ ᱨᱮᱜᱮ ᱢᱤᱫᱴᱟᱝ ᱦᱟᱲᱟᱢ ᱦᱚᱲ ᱢᱤᱨᱞᱩᱝ ᱥᱟᱺᱦᱤᱡ ᱮ ᱫᱩᱲᱩᱵ ᱟᱠᱟᱱ ᱛᱟᱦᱮᱸ᱾ ᱢᱟᱹᱭᱞᱟᱹ ᱢᱟᱹᱭᱞᱟᱹ ᱢᱤᱫᱴᱟᱝ ᱜᱟᱢᱪᱷᱟ ᱨᱮ ᱪᱮᱫ ᱮ ᱜᱷᱮᱸᱴ ᱠᱟᱛᱮ, ᱜᱷᱮᱸᱴ ᱡᱩᱛ ᱠᱮᱫ ᱛᱟᱦᱮᱸᱫ᱾ ᱦᱚᱨᱤᱯᱩᱨ ᱧᱩᱛᱩᱢ ᱠᱮᱫ ᱠᱷᱟᱱ ᱤᱧ ᱥᱮᱫ ᱠᱚᱭᱚᱜ ᱠᱟᱛᱮᱭ ᱢᱮᱛᱟᱫᱤᱧᱟ, "ᱦᱮᱸᱫᱟ ᱵᱟᱹᱵᱩ, ᱦᱚᱨᱤᱯᱩᱨᱮᱢ ᱪᱟᱞᱟᱜᱼᱟ? ᱫᱮᱞᱟ, ᱦᱚᱨᱤᱧ ᱩᱫᱩᱜ ᱟᱢᱟ, ᱤᱧ ᱦᱚᱪᱚ ᱚᱸᱰᱮᱜᱤᱧ ᱪᱟᱞᱟᱜ᱾" ᱤᱱᱟᱹ ᱯᱚᱨᱮ ᱪᱮᱞᱮ ᱵᱷᱟᱹᱜᱤᱭᱮᱱᱟ, ᱜᱟᱛᱮ ᱦᱚᱧ ᱧᱟᱢ ᱠᱮᱫᱮᱭᱟ, ᱟᱫᱚ ᱛᱟᱲᱟᱢ ᱞᱤᱧ ᱮᱦᱚᱵ ᱮᱱᱟ᱾ ᱞᱟᱦᱟ ᱞᱟᱦᱟᱛᱮ ᱦᱟᱲᱟᱢ ᱦᱚᱲ, ᱩᱱᱤ ᱛᱟᱭᱚᱢ ᱤᱧ᱾ ᱵᱟᱱᱟ ᱦᱚᱲ ᱜᱮ ᱛᱷᱤᱨ ᱛᱷᱟᱨ, ᱡᱟᱹᱱᱤᱡ ᱠᱩᱞᱤ ᱠᱩᱯᱩᱞᱤ ᱨᱮᱱᱟᱜ ᱯᱷᱮᱰ ᱜᱮᱞᱤᱧ ᱯᱟᱸᱡᱟ ᱡᱚᱝ ᱠᱟᱱ ᱟᱯᱟᱱ ᱟᱹᱯᱤᱱ᱾ ᱱᱚᱝᱠᱟ ᱠᱟᱛᱮ ᱛᱤᱱ ᱜᱷᱟᱹᱲᱤᱡ ᱪᱚᱝ ᱵᱟᱝᱞᱤᱧ ᱨᱚᱲ ᱠᱟᱱᱟ᱾ ᱱᱚᱝᱠᱟᱛᱮ ᱛᱤᱱ ᱜᱷᱟᱹᱲᱤᱡ ᱜᱮ ᱵᱟᱝ ᱛᱟᱦᱮᱸ ᱜᱟᱱᱚᱜ᱾ ᱚᱱᱟᱛᱮ ᱩᱱᱤ ᱦᱟᱲᱟᱢ ᱦᱚᱲ ᱜᱮᱭ ᱮᱦᱚᱵ ᱠᱮᱫᱟ ᱜᱟᱞᱢᱟᱨᱟᱣ᱾ ᱰᱟᱦᱟᱨ ᱟᱲᱮ ᱠᱷᱮᱛ ᱠᱚ ᱩᱫᱩᱜ ᱠᱟᱛᱮᱭ ᱢᱮᱛᱟᱫᱤᱧᱟ, "ᱱᱚᱜᱼᱚᱭ ᱧᱮᱞᱚᱜ ᱠᱟᱱ ᱠᱷᱮᱛ ᱠᱚ, ᱚᱱᱟ ᱠᱚ ᱫᱚ ᱟᱞᱮᱭᱟᱜ ᱜᱮ ᱠᱟᱱᱟ᱾ ᱱᱚᱣᱟ ᱪᱚᱠ ᱥᱮ ᱪᱚᱠ ᱫᱚ ᱟᱞᱮᱭᱟᱜ ᱜᱮ, ᱮᱱᱠᱷᱟᱱ ᱪᱮᱫᱟᱜ ᱵᱟᱝ ᱠᱷᱟᱹᱞᱤ ᱜᱮ ᱧᱩᱨᱦᱟᱹᱜ ᱟᱠᱟᱱ?" ᱵᱷᱟᱫᱚᱨ ᱵᱚᱸᱜᱟ ᱱᱮᱵᱮᱛᱟᱨ ᱛᱷᱚ ᱪᱮᱫ ᱢᱚᱡᱽ ᱦᱟᱹᱨᱭᱟᱹᱲ ᱨᱟᱠᱟᱵᱚᱜᱼᱟ, ᱢᱮᱱ ᱠᱟᱛᱮᱭ ᱛᱷᱤᱨ ᱩᱛᱟᱹᱨᱮᱱᱟ᱾ ᱵᱩᱡᱽ ᱠᱤᱫᱟᱹᱧ ᱩᱱᱤ ᱦᱚᱸ ᱡᱟᱹᱱᱤᱡ ᱟᱛᱳ ᱨᱮᱫᱚ ᱵᱟᱭ ᱛᱟᱦᱮᱱᱟ᱾ ᱟᱫᱚᱧ ᱠᱩᱞᱤ ᱠᱮᱫᱮᱭᱟ, "ᱪᱮᱫᱟᱜ ᱵᱟᱵᱟ, ᱟᱢ ᱫᱚ ᱟᱛᱳ ᱨᱮ ᱵᱟᱢ ᱛᱟᱦᱮᱱᱟ?" ᱵᱟᱹᱭ ᱵᱟᱹᱭᱛᱮ ᱨᱚᱲ ᱨᱩᱣᱟᱹᱲ ᱠᱮᱫᱟ, "ᱪᱮᱫᱟᱜ ᱵᱟᱝᱟ, ᱛᱟᱦᱮᱸ ᱠᱟᱱ ᱜᱤᱭᱟᱹᱧ, ᱛᱚᱵᱮ᱾" ᱠᱩᱞᱤ ᱫᱚᱲᱦᱟ ᱠᱮᱫᱮᱛᱮ ᱡᱟᱹᱱᱤᱡ ᱟᱹᱰᱤ ᱞᱟᱡᱟᱣ ᱯᱟᱲᱟ ᱜᱮᱭ ᱵᱩᱡᱷᱟᱹᱣ ᱠᱮᱫᱟ᱾ ᱡᱟᱦᱟᱱᱟᱜ ᱠᱟᱹᱭ ᱟᱠᱟᱫ ᱞᱮᱠᱟᱭ ᱢᱮᱱ ᱠᱮᱫᱟ, "ᱪᱮᱫ ᱤᱧ ᱞᱟᱹᱭᱟ ᱟᱢ ᱢᱟ ᱵᱟᱹᱵᱩ, ᱟᱹᱰᱤ ᱞᱟᱡᱟᱣ ᱯᱟᱲᱟ ᱨᱮᱭᱟᱜ ᱠᱟᱛᱷᱟ᱾ ᱛᱮᱦᱮᱧ ᱠᱷᱚᱱ 5-6 ᱥᱮᱨᱢᱟ ᱯᱟᱹᱦᱤᱞ ᱚᱲᱟᱜ ᱠᱷᱚᱱᱤᱧ ᱩᱰᱩᱝ ᱪᱟᱞᱟᱣ ᱞᱮᱱᱟ᱾ ᱩᱰᱩᱝ ᱪᱟᱞᱟᱣ ᱫᱚ ᱵᱟᱝ ᱢᱮᱛᱟᱜ ᱢᱮ, ᱩᱰᱩᱝ ᱞᱤᱫᱤᱧᱟᱠᱚ᱾ ᱩᱱᱫᱤᱱ ᱦᱟᱥᱯᱟᱛᱟᱞ ᱨᱮᱜᱮᱧ ᱛᱟᱦᱮᱸ ᱠᱟᱱᱟ᱾ ᱟᱹᱰᱤ ᱢᱟᱨᱟᱝ ᱨᱩᱣᱟᱹ ᱧᱟᱢ ᱞᱤᱫᱤᱧᱟ᱾ ᱟᱹᱰᱤ ᱢᱟᱨᱟᱝ ᱨᱩᱣᱟᱹ ᱧᱟᱢ ᱞᱤᱫᱤᱧᱟ᱾ ᱦᱟᱥᱯᱟᱛᱟᱞ ᱟᱸᱡᱚᱢ ᱠᱮᱫ ᱛᱮ ᱵᱷᱟᱹᱜᱤ ᱚᱠᱚᱡ ᱮ ᱧᱮᱞᱤᱧ ᱫᱷᱩᱨᱟᱹᱣ ᱮᱱᱟ᱾ ᱧᱮᱞ ᱠᱮᱫᱮᱭᱟᱹᱧ, ᱟᱹᱰᱤ ᱱᱟᱯᱟᱭ ᱜᱮᱭᱟᱭ ᱛᱤ ᱡᱟᱸᱜᱟ ᱦᱚᱲᱢᱚ ᱛᱮᱫᱚ᱾ ᱚᱠᱚᱭ ᱢᱮᱱ ᱠᱮᱭᱟᱭ ᱨᱩᱣᱟᱹ ᱦᱟᱹᱥᱩ ᱠᱷᱚᱱᱮ ᱨᱟᱠᱟᱵ ᱦᱮᱡ ᱟᱠᱟᱱᱟ᱾ ᱠᱩᱞᱤ ᱠᱮᱫᱮᱭᱟᱹᱧ, "ᱪᱤᱠᱟᱹ ᱞᱮᱱ ᱛᱮᱢ?" ᱚᱱᱟ ᱛᱮᱜᱮ ᱨᱩᱣᱟᱹ ᱦᱟᱹᱥᱩ ᱨᱮᱱᱟᱝ ᱠᱟᱛᱷᱟ ᱫᱚ ᱚᱠᱚᱭᱮ ᱢᱮᱱ ᱠᱮᱭᱟ? ᱱᱤᱛ ᱵᱷᱟᱹᱜᱤ ᱠᱷᱟᱱ ᱫᱷᱤᱱᱟᱹᱝ ᱵᱟᱹᱲᱤᱡ, ᱚᱱᱟ ᱞᱟᱹᱭᱛᱮ ᱞᱟᱡᱟᱣ ᱫᱚ ᱪᱮᱫᱟᱜ? ᱵᱚᱛᱚᱨ ᱜᱮ ᱵᱟᱝ ᱪᱮᱫ? ᱦᱚᱲᱢᱚ ᱛᱟᱦᱮᱱ ᱠᱷᱟᱱ ᱨᱩᱣᱟᱹ ᱦᱟᱹᱥᱩ ᱦᱚᱸ ᱛᱚ ᱧᱟᱧᱟᱢ ᱜᱮᱭᱟ᱾ ᱧᱮᱞ ᱧᱮᱞᱛᱮ ᱵᱟᱹᱭᱦᱟᱹᱲ ᱜᱷᱩᱴᱩ ᱜᱟᱰᱟ ᱯᱟᱨᱚᱢ ᱠᱟᱛᱮᱫ ᱥᱮᱴᱮᱨ ᱮᱱᱟᱞᱤᱧ ᱚᱱᱟ ᱟᱛᱳ᱾ ᱛᱟᱞᱟ ᱠᱩᱞᱦᱤ ᱥᱮᱱ ᱠᱟᱛᱮ ᱜᱮ ᱢᱤᱫᱴᱟᱝ ᱨᱟᱹᱯᱩᱫ ᱨᱟᱹᱯᱩᱫ ᱚᱲᱟᱜ ᱫᱩᱣᱟᱹᱨ ᱛᱤᱸᱜᱩ ᱠᱟᱛᱮᱫ ᱩᱱᱤ ᱫᱚᱧ ᱢᱮᱛᱟᱫᱮᱭᱟ, "ᱤᱭᱟᱹ ᱵᱟᱵᱟ, ᱤᱧ ᱫᱚᱧ ᱱᱩᱠᱩ ᱴᱷᱮᱱᱤᱧ ᱦᱮᱡ ᱟᱠᱟᱱᱟ, ᱢᱟ ᱛᱚᱵᱮ ᱟᱢ ᱫᱚ ᱪᱟᱞᱟᱜ ᱤᱫᱤᱜ ᱢᱮ᱾" ᱩᱱᱤ ᱦᱚᱸᱭ ᱛᱤᱸᱜᱩᱭᱮᱱᱟ ᱟᱨ ᱦᱟᱦᱟᱲᱟᱜ ᱩᱛᱟᱹᱨᱮᱱᱟᱭ᱾ "ᱟᱞᱮᱨᱮᱱ ᱯᱮᱲᱟ ᱠᱟᱱ ᱜᱮᱭᱟᱢ, ᱮᱱᱦᱚᱸ ᱵᱟᱝᱮᱢ ᱞᱟᱹᱭᱮᱫ ᱫᱚ?" ᱪᱤᱠᱟᱹᱛᱤᱧ ᱞᱟᱹᱭᱟᱢᱟ? ᱟᱢ ᱦᱚᱸ ᱛᱚ ᱵᱟᱢ ᱠᱩᱞᱤ ᱞᱤᱫᱤᱧᱟ, ᱢᱮᱱᱠᱷᱟᱱ ᱤᱧ ᱫᱚᱧ ᱩᱨᱩᱢ ᱞᱮᱫ ᱢᱮᱜᱮᱭᱟ ᱟᱢᱟᱜ ᱠᱟᱛᱷᱟ ᱵᱟᱨᱛᱟ ᱵᱷᱤᱛᱤᱨ ᱨᱮᱜᱮ᱾ ᱟᱢ ᱫᱚ ᱤᱧᱨᱮᱱ ᱵᱟᱞᱟᱧ ᱟᱯᱟᱛ ᱠᱟᱱ ᱜᱮᱭᱟᱢ ᱢᱮᱱᱛᱤᱧ ᱵᱩᱡᱽ ᱟᱠᱟᱫᱟ᱾ ᱟᱢ ᱫᱚ ᱟᱵᱚᱨᱮᱱ ᱵᱟᱞᱟ ᱛᱮᱫ ᱛᱤᱥᱮᱢ ᱵᱟᱞᱟ ᱟᱠᱟᱱᱟ? ᱚᱱᱟ ᱫᱚ ᱛᱟᱦᱮᱸ ᱦᱚᱪᱚ ᱵᱟᱵᱟ᱾ ᱢᱮᱱ ᱠᱟᱛᱮ ᱜᱮ ᱵᱟᱱᱟ ᱦᱚᱲ ᱞᱤᱧ ᱵᱚᱞᱚᱭᱮᱱᱟ ᱚᱲᱟᱜ ᱥᱮᱫ᱾ ᱨᱟᱪᱟ ᱨᱮᱜᱮ ᱢᱤᱫᱴᱟᱝ ᱯᱟᱨᱠᱚᱢ ᱵᱤᱞ ᱛᱟᱦᱮᱸ ᱠᱟᱱᱟ᱾ ᱚᱱᱟ ᱨᱮᱜᱮ ᱞᱤᱧ ᱫᱩᱲᱩᱵ ᱮᱱᱟ᱾ ᱵᱟᱞᱟᱧ ᱮᱨᱟ ᱫᱚ ᱦᱟᱨᱮ ᱯᱷᱟᱨᱮ ᱞᱚᱴᱟ ᱫᱟᱜ ᱟᱛᱮ ᱩᱰᱩᱝ ᱦᱮᱡ ᱮᱱᱟ᱾ ᱡᱚᱦᱟᱨ ᱵᱮᱣᱦᱟᱨ ᱠᱚᱞᱤᱧ ᱠᱩᱞᱤ ᱠᱩᱯᱩᱞᱤ ᱠᱟᱛᱮᱫ ᱵᱷᱟᱹᱜᱤ ᱵᱟᱹᱲᱤᱡ ᱠᱷᱚᱵᱚᱨᱤᱧ ᱦᱟᱛᱟᱣ ᱠᱮᱫᱟ᱾ ᱵᱟᱵᱟ ᱟᱹᱵᱤᱱ ᱢᱮᱱ ᱢᱮᱱᱛᱮᱜᱮ ᱵᱟᱱᱟᱨ ᱢᱮᱫ ᱠᱤᱱ ᱯᱮᱲᱮ ᱯᱮᱲᱮ ᱩᱛᱟᱹᱨ ᱮᱱ ᱛᱟᱭᱟ᱾ ᱦᱮᱸ ᱟᱭᱳ, ᱟᱹᱞᱤᱧ ᱜᱮ, ᱵᱮᱴᱟ ᱫᱚ ᱩᱠᱩᱨᱤᱡ? ᱢᱮᱱᱟᱭ ᱜᱮᱭᱟ, ᱚᱲᱟᱜ ᱨᱮᱜᱮ ᱛᱟᱦᱮᱱᱟ᱾ ᱪᱤᱠᱟᱹ ᱠᱟᱛᱮᱭ ᱩᱰᱩᱝᱚᱜᱼᱟ ᱩᱱᱤ ᱦᱚᱸ? ᱩᱱᱤ ᱦᱚᱸ ᱪᱮᱫ ᱵᱮᱱ ᱢᱮᱱ ᱮᱫᱟ ᱟᱭᱳ? ᱦᱟᱭ ᱪᱟᱸᱫᱚ, ᱤᱧ ᱫᱩᱧ ᱡᱟᱦᱟᱸ ᱞᱮᱱ ᱜᱮ, ᱮᱱᱠᱷᱟᱱ ᱦᱚᱯᱚᱱᱤᱧ ᱫᱚ ᱪᱮᱫᱟᱜ ᱧᱟᱢ ᱠᱮᱫᱮᱭᱟ? ᱵᱟᱞᱟᱧ ᱮᱨᱟᱜᱤᱧ ᱢᱮᱛᱟᱫᱮᱭᱟ, ᱩᱰᱩᱝᱚᱜ ᱢᱮᱛᱟᱭ ᱯᱮ, ᱟᱞᱚᱭ ᱪᱩᱠᱩ ᱠᱚᱜ ᱢᱟ ᱚᱲᱟᱜ ᱵᱷᱤᱛᱟᱹᱨ ᱠᱷᱚᱱ᱾ ᱥᱟᱱᱟᱢ ᱠᱟᱛᱷᱟ ᱟᱸᱡᱚᱢ ᱠᱟᱛᱮ ᱵᱟᱞᱟᱧ ᱫᱚᱭ ᱩᱰᱩᱠ ᱦᱮᱡ ᱮᱱᱟ ᱟᱨ ᱟᱹᱞᱤᱧ ᱠᱷᱚᱱ ᱛᱷᱚᱲᱟ ᱯᱷᱟᱨᱟᱠ ᱧᱚᱜ ᱚᱛ ᱨᱮᱜᱮᱭ ᱫᱩᱲᱩᱵ ᱮᱱᱟ᱾ ᱥᱟᱱᱟᱢ ᱦᱚᱲᱢᱚ ᱩᱭᱩ ᱯᱚᱴᱚᱢ ᱟᱠᱟᱫ ᱛᱟᱭᱟ᱾ ᱟᱯᱟᱛ ᱛᱮᱫ ᱥᱟᱶ ᱤᱧᱮ ᱧᱮᱞ ᱠᱤᱫᱤᱧ ᱠᱷᱟᱱ ᱨᱟᱜ ᱩᱛᱟᱹᱨ ᱠᱮᱫᱟᱭ᱾ ᱪᱤᱠᱟᱹᱭᱟᱞᱮ ᱵᱟᱵᱟ, ᱟᱞᱮ ᱫᱚ ᱟᱹᱰᱤ ᱢᱟᱨᱟᱝ ᱞᱮ ᱠᱟᱹᱭ ᱟᱠᱟᱫᱟ, ᱵᱟᱝᱞᱮ ᱞᱟᱹᱭ ᱟᱫ ᱯᱮ ᱛᱟᱦᱮᱸ ᱱᱚᱝᱠᱟᱱ ᱨᱩᱣᱟᱹ ᱢᱮᱱᱟᱜ ᱛᱟᱞᱮᱭᱟ ᱢᱮᱱᱛᱮ, ᱵᱟᱝᱠᱷᱟᱱ ᱡᱟᱹᱱᱤᱡ ᱚᱦᱚᱯᱮ ᱯᱮᱲᱟ ᱠᱚᱜᱼᱟ᱾ ᱚᱱᱟ ᱦᱚᱛᱮᱛᱮ ᱡᱟᱱᱟᱢ ᱫᱟᱛᱟ ᱵᱟᱵᱟ ᱦᱚᱸᱞᱮ ᱚᱲᱟᱜ ᱵᱟᱦᱤᱨ ᱞᱮᱫᱮᱭᱟ᱾ ᱜᱤᱫᱟᱹᱨ ᱯᱤᱫᱟᱹᱨ ᱴᱷᱮᱱ ᱟᱞᱚ ᱩᱪᱟᱹᱲᱚᱜ ᱢᱮᱱᱛᱮ ᱥᱚᱱᱛᱚᱨ ᱞᱮᱱᱟ᱾ ᱛᱮᱦᱮᱧ ᱚᱱᱟᱜᱮ ᱜᱚᱴᱟᱣᱟᱫ ᱞᱮᱭᱟ᱾ ᱟᱡ ᱵᱟᱵᱟ ᱥᱮᱫ ᱠᱚᱭᱚᱜ ᱠᱟᱛᱮᱭ ᱢᱮᱱ ᱠᱮᱫᱟ, "ᱵᱟᱵᱟ, ᱤᱠᱟᱹᱧ ᱢᱮ, ᱵᱤᱱᱟᱹ ᱵᱩᱡᱽ ᱠᱟᱛᱮ ᱜᱮ ᱚᱲᱟᱜ ᱠᱷᱚᱱᱤᱧ ᱪᱷᱟᱰᱟ ᱞᱮᱫ ᱢᱮᱭᱟ᱾ ᱟᱢ ᱫᱚ ᱪᱮᱫ ᱤᱧ ᱢᱮᱛᱟᱢᱟ ᱥᱮ ᱟᱢ ᱴᱷᱮᱱ ᱠᱷᱚᱱ ᱪᱮᱫ ᱤᱧ ᱠᱚᱭ ᱡᱚᱝᱟ?" ᱵᱮᱴᱟ, ᱟᱞᱚᱢ ᱨᱟᱜᱟ, ᱟᱞᱚᱢ ᱦᱚᱢᱚᱨᱟ, ᱟᱢ ᱦᱚᱧ ᱵᱮᱥ ᱩᱛᱟᱹᱨᱚᱜᱼᱟ᱾ ᱤᱧ ᱜᱤᱧ ᱵᱷᱩᱨᱛᱤ ᱠᱟᱢᱟ ᱦᱟᱥᱯᱟᱛᱟᱞ ᱵᱟᱝᱠᱷᱟᱱ ᱟᱥᱨᱚᱢ ᱨᱮ᱾ ᱤᱧ ᱛᱚ ᱡᱟᱱᱟᱢ ᱫᱟᱛᱟ ᱛᱟᱢ, ᱱᱚᱣᱟ ᱠᱚᱲᱟᱢ ᱠᱷᱚᱱ ᱪᱤᱠᱟᱹᱛᱤᱧ ᱠᱚᱴᱟ ᱪᱷᱟᱰᱟ ᱠᱟᱢᱟ? ᱟᱯᱟᱛ ᱦᱩᱭ ᱠᱟᱛᱮᱫ ᱦᱚᱯᱚᱱᱟᱜ ᱫᱩᱠ ᱦᱟᱨᱠᱮᱛ ᱚᱦᱚᱧ ᱧᱮᱞ ᱥᱟᱦᱟᱣ ᱠᱮᱭᱟ᱾ ᱟᱞᱚᱢ ᱵᱷᱟᱵᱽᱱᱟᱜᱼᱟ, ᱡᱟᱦᱟᱸ ᱞᱮᱠᱟᱛᱤᱧ ᱵᱮᱥ ᱚᱪᱚ ᱢᱮᱜᱮᱭᱟ᱾ ᱵᱟᱵᱟ ᱤᱧ ᱫᱩᱧ ᱵᱮᱥᱚᱜᱼᱟ, ᱵᱮᱥ ᱦᱚᱪᱚᱧᱟᱢ, ᱵᱟᱢ ᱦᱤᱨᱠᱟᱹ ᱟᱹᱧᱟ, ᱵᱟᱝᱟ ᱵᱮᱴᱟ ᱵᱟᱝ᱾ ᱦᱮᱸ ᱜᱚ, ᱦᱮᱸ ᱦᱳ ᱵᱟᱞᱟ, ᱵᱷᱟᱹᱜᱤᱭᱮᱱᱟ ᱵᱟᱵᱟ, ᱵᱟᱵᱚ ᱦᱚᱸᱭ ᱨᱩᱣᱟᱹᱲ ᱦᱮᱡ ᱮᱱᱟ, ᱡᱚᱛᱚᱱ ᱛᱮᱵᱚᱱ ᱟᱸᱡᱚᱢ ᱠᱮᱫᱮ᱾ ᱟᱫᱚ ᱟᱞᱮ ᱦᱚᱸ ᱠᱤᱢᱤᱱ ᱵᱟᱵᱚᱞᱮ ᱤᱫᱤ ᱛᱚᱨᱟ ᱠᱤᱱᱟ᱾ ᱛᱮᱦᱮᱧ ᱜᱮᱵᱚᱱ ᱨᱩᱣᱟᱹᱲ ᱪᱟᱞᱟᱜᱼᱟ᱾ ᱨᱩᱣᱟᱹᱲ ᱪᱟᱞᱟᱜᱼᱟ᱾ ᱪᱟᱸᱰᱟ ᱪᱟᱸᱰᱤ ᱥᱟᱯᱲᱟᱣ ᱠᱟᱞᱮ ᱯᱮ᱾ ᱜᱤᱫᱟᱹᱨ ᱠᱚᱦᱚᱸ ᱢᱮᱛᱟ ᱠᱚᱯᱮ, ᱟᱞᱮ ᱦᱚᱸ ᱟᱹᱰᱤ ᱢᱟᱨᱟᱝ ᱞᱮ ᱠᱟᱹᱭ ᱟᱠᱟᱫᱟ᱾ ᱜᱤᱫᱽᱨᱟᱹ ᱠᱚ ᱵᱟᱝ ᱞᱟᱹᱭ ᱤᱫᱤᱭᱟᱠᱟᱫ ᱠᱚᱣᱟ, ᱚᱲᱟᱜ ᱨᱮ ᱵᱟᱝᱞᱮ ᱛᱟᱦᱮᱱᱟ᱾ ᱵᱟᱞᱟ ᱠᱩᱲᱤ ᱛᱟᱯᱮ ᱜᱮ ᱦᱚᱲ ᱴᱷᱮᱱ ᱟᱸᱡᱚᱢ ᱠᱟᱛᱮ ᱨᱩᱣᱟᱹ ᱵᱚᱛᱚᱨ ᱛᱮ ᱵᱟᱝ ᱮ ᱨᱮᱵᱮᱱ ᱠᱟᱱ ᱛᱟᱦᱮᱸᱫ᱾ ᱱᱤᱭᱟᱹ ᱵᱟᱨ ᱨᱚᱯᱚᱲ ᱵᱩᱡᱷᱟᱹᱣ ᱵᱟᱲᱟ ᱠᱟᱛᱮ ᱞᱮ ᱦᱮᱡ ᱟᱠᱟᱱᱟ᱾ ᱟᱫᱚ ᱵᱟᱝ ᱠᱚ ᱵᱚᱛᱚᱨᱚᱜᱼᱟ᱾ ᱟᱯᱮ ᱦᱚᱸ ᱛᱚ ᱢᱮᱫ ᱥᱟᱢᱟᱝ ᱨᱮ ᱵᱟᱵᱟ ᱯᱮ ᱧᱮᱞ ᱠᱮᱫᱮᱭᱟ, ᱵᱮᱥ ᱠᱟᱛᱮᱭ ᱦᱮᱡ ᱟᱠᱟᱱ ᱛᱟᱵᱚᱱᱟ᱾ ᱥᱟᱱᱟᱢ ᱵᱟᱹᱲᱤᱡ ᱨᱩᱣᱟᱹ ᱫᱚ ᱵᱟᱝ ᱥᱚᱢᱟᱱᱟ᱾ ᱟᱜᱽᱲᱟ ᱯᱚᱝᱲᱟ ᱦᱚᱸ ᱵᱟᱝ ᱧᱟᱧᱟᱢᱟ, ᱟᱨ ᱮᱴᱟᱜ ᱞᱮᱠᱟ ᱱᱚᱣᱟ ᱫᱚ ᱩᱪᱟᱹᱲ ᱦᱚᱸ ᱵᱟᱝ ᱩᱪᱟᱹᱲᱚᱜᱼᱟ᱾ ᱨᱟᱱ ᱦᱚᱸ ᱢᱮᱱᱟᱜ ᱜᱮᱭᱟ᱾ ᱚᱠᱛᱚ ᱱᱟᱹᱯᱤᱛ ᱨᱟᱱ ᱚᱪᱚ ᱞᱮᱱᱠᱷᱟᱱ ᱵᱮᱥ ᱫᱚ ᱵᱮᱥᱚᱜ ᱜᱮᱭᱟ᱾ ᱚᱱᱟ ᱞᱟᱹᱭᱛᱮ ᱥᱟᱱᱟᱢ ᱞᱮᱠᱟᱱ ᱵᱚᱱᱫᱮᱡᱽ ᱦᱚᱸ ᱢᱮᱱᱟᱜ ᱜᱮᱭᱟ᱾ ᱟᱫᱚ ᱟᱞᱚᱵᱚᱱ ᱵᱚᱛᱚᱨᱚᱜ ᱢᱟ, ᱨᱩᱣᱟᱹ ᱧᱮᱞᱛᱮ ᱟᱞᱚᱵᱚᱱ ᱦᱤᱨᱠᱟᱹᱜ ᱟᱠᱚ ᱢᱟ᱾ ᱢᱚᱡᱽ ᱢᱚᱡᱽ ᱥᱟᱹᱜᱟᱹᱭ, ᱫᱟᱭᱟ ᱫᱩᱞᱟᱹᱲ, ᱢᱟᱭᱟ ᱟᱞᱚᱵᱚᱱ ᱛᱚᱯᱟᱜ ᱜᱤᱰᱤᱭ ᱢᱟ᱾ ᱦᱮᱸ ᱵᱟᱞᱟ, ᱴᱷᱤᱠ ᱜᱮᱯᱮ ᱢᱮᱱᱮᱫᱟ, ᱢᱮᱱᱠᱷᱟᱱ ᱱᱩᱢᱤᱱ ᱫᱤᱱ ᱡᱟᱦᱟᱸ ᱞᱮ ᱩᱠᱩ ᱫᱚᱦᱚ ᱞᱮᱫᱟ, ᱚᱱᱟ ᱢᱟ ᱢᱮᱫ ᱥᱟᱢᱟᱝ ᱨᱮᱜᱮ ᱯᱮ ᱧᱮᱞ ᱠᱮᱫᱟ᱾ ᱤᱱᱟᱹ ᱠᱚ ᱧᱮᱞ ᱛᱟᱭᱚᱢ ᱦᱚᱸ ᱜᱤᱫᱽᱨᱟᱹ ᱠᱚᱯᱮ ᱤᱫᱤ ᱠᱚᱣᱟ᱾ ᱱᱚᱣᱟ ᱞᱟᱹᱭᱛᱮ ᱞᱟᱡᱟᱣ ᱨᱮᱭᱟᱝ ᱫᱚ ᱵᱟᱹᱱᱩᱜᱼᱟ᱾ ᱟᱵᱚ ᱪᱟᱨᱭᱟ ᱠᱚᱬ ᱡᱟᱦᱟᱸ ᱟᱵᱚᱭ ᱮᱴᱮᱫ ᱯᱚᱴᱚᱢ ᱟᱠᱟᱫ ᱵᱚᱱ, ᱚᱱᱟ ᱯᱟᱹᱪᱤᱨ ᱫᱚᱱ ᱯᱟᱨᱚᱢ ᱠᱟᱛᱮ ᱟᱵᱚ ᱦᱚᱸ ᱵᱚᱱ ᱟᱢᱟᱞᱤᱜ ᱢᱟ᱾ ᱪᱮᱫ ᱡᱩᱛ ᱵᱷᱟᱹᱜᱤ ᱵᱮᱲᱟᱭ ᱨᱟᱠᱟᱵ ᱟᱠᱟᱱ᱾ ᱛᱚ ᱱᱚᱰᱮ ᱜᱮ ᱱᱚᱣᱟ ᱫᱚ ᱪᱟᱵᱟᱭᱮᱱᱟ, ᱡᱟᱦᱟᱸ ᱯᱟᱹᱪᱨᱤ ᱚᱱᱚᱞ ᱛᱟᱦᱮᱸ ᱠᱟᱱᱟ᱾ ᱱᱚᱣᱟ ᱚᱱᱚᱞ ᱨᱮᱱᱟᱜ ᱡᱟᱦᱟᱸ ᱢᱩᱲᱩᱫ ᱫᱚ ᱥᱟᱛᱟᱢ ᱫᱚ ᱱᱚᱰᱮ ᱵᱚᱱ ᱯᱟᱲᱦᱟᱣ ᱠᱟᱛᱮ ᱵᱟᱰᱟᱭ ᱧᱟᱢ ᱮᱱᱟ ᱡᱮ ᱱᱚᱰᱮ ᱫᱚ ᱪᱤᱠᱟᱹᱭᱮᱱᱟ ᱡᱮ ᱦᱚᱨᱤᱯᱩᱨ ᱟᱛᱳ ᱨᱮ ᱡᱟᱦᱟᱸ ᱠᱤᱱ ᱪᱟᱞᱟᱜ ᱠᱟᱱᱟ, ᱛᱚ ᱢᱤᱫᱴᱟᱝ ᱵᱟᱞᱟ ᱠᱚᱲᱟ ᱛᱟᱹᱠᱤᱱ ᱜᱮ ᱚᱱᱟ ᱵᱟᱡᱟᱨ ᱢᱳᱲ ᱠᱷᱚᱱ ᱠᱤᱱ ᱪᱤᱠᱟᱹᱜ ᱠᱟᱱᱟ, ᱦᱚᱨᱤᱯᱩᱨ ᱟᱛᱳ ᱛᱮᱠᱤᱱ ᱪᱟᱞᱟᱜ ᱠᱟᱱᱟ᱾ ᱛᱚ ᱟᱡ ᱨᱮᱱ ᱜᱤᱫᱟᱹᱨ ᱯᱤᱫᱟᱹᱨ ᱴᱷᱮᱱ, ᱡᱟᱶᱟᱭ ᱜᱚᱢᱠᱮ ᱴᱷᱮᱱ ᱦᱤᱨᱤ ᱪᱟᱞᱟᱜ ᱠᱟᱱᱟᱭ᱾ ᱟᱨ ᱩᱱᱠᱩ ᱱᱚᱰᱮᱱᱤᱡ ᱡᱟᱦᱟᱸᱭ ᱵᱟᱞᱟ ᱠᱚᱲᱟ ᱠᱟᱱ ᱜᱮᱭᱟᱭ, ᱩᱱᱤ ᱦᱚᱸ ᱩᱱᱠᱤᱱ ᱜᱮ ᱠᱤᱱᱛᱩ ᱚᱠᱚᱭ ᱢᱩᱫᱽ ᱨᱮᱦᱚᱸ ᱠᱤᱱᱛᱩ ᱟᱹᱠᱤᱱ ᱢᱩᱫᱽ ᱨᱮ ᱡᱚᱠᱷᱚᱱ ᱠᱤᱱ ᱛᱟᱲᱟᱢ ᱤᱫᱤᱭᱮᱫᱟ, ᱚᱠᱚᱭ ᱢᱩᱫᱽ ᱨᱮ ᱟᱹᱠᱤᱱᱟᱜ ᱩᱯᱨᱩᱢ ᱫᱚ ᱵᱟᱹᱠᱤᱱ ᱥᱚᱫᱚᱨᱮᱫ ᱠᱟᱱᱟ᱾ ᱢᱮᱱᱠᱷᱟᱱ ᱡᱚᱠᱷᱚᱱ ᱟᱛᱳ ᱛᱮᱠᱤᱱ ᱥᱮᱴᱮᱨᱮᱱᱟ, ᱛᱟᱨᱯᱚᱨᱮ ᱟᱹᱠᱤᱱᱟᱜ ᱩᱯᱨᱩᱢ ᱫᱚᱠᱤᱱ ᱥᱚᱫᱚᱨᱮᱫ ᱠᱟᱱᱟ᱾ ᱟᱨ ᱟᱹᱠᱤᱱ ᱜᱮ ᱢᱤᱫᱴᱟᱝ ᱚᱲᱟᱜ ᱨᱮᱠᱤᱱ ᱵᱚᱞᱚᱭᱮᱱᱟ᱾ ᱟᱨ ᱵᱚᱞᱚ ᱠᱟᱛᱮ ᱚᱸᱰᱮ ᱜᱟᱞᱢᱟᱨᱟᱜ ᱠᱟᱱᱟ ᱠᱤᱱ, ᱡᱟᱦᱟᱸ ᱞᱮᱠᱟᱛᱮ ᱡᱮ ᱱᱩᱭ ᱡᱟᱦᱟᱸ ᱢᱤᱫᱴᱟᱝ ᱦᱚᱲ ᱵᱚᱱ ᱧᱮᱞ ᱠᱮᱫᱮᱭᱟ, ᱦᱟᱲᱟᱢ ᱦᱚᱲ ᱫᱚ, ᱩᱱᱤ ᱫᱚ ᱪᱤᱠᱟᱹ ᱠᱟᱱᱟᱭ ᱡᱮ ᱢᱟᱹᱭᱞᱟᱹ ᱢᱟᱹᱭᱞᱟᱹ ᱜᱟᱢᱪᱷᱟ ᱴᱮᱸᱜᱟᱣ ᱠᱟᱛᱮ ᱟᱨ ᱜᱷᱮᱴ ᱡᱩᱛ ᱠᱟᱛᱮ ᱚᱱᱟ ᱵᱟᱥ ᱥᱴᱮᱱᱰ ᱢᱳᱲ ᱠᱷᱚᱱᱟᱜ ᱦᱚᱨᱤᱯᱩᱨ ᱛᱮ ᱪᱟᱞᱟᱜ ᱠᱟᱱᱟᱭ᱾ ᱩᱱᱤ ᱫᱚ ᱪᱤᱠᱟᱹ ᱞᱮᱱᱟᱭ ᱡᱮ ᱫᱤᱨᱜᱷᱚ ᱫᱤᱱ 5-6 ᱥᱮᱨᱢᱟ, ᱛᱩᱨᱩᱭ ᱥᱮ ᱛᱤᱱᱟᱹᱜ ᱥᱮᱨᱢᱟ ᱯᱚᱨᱮ ᱞᱮᱫᱟᱭ ᱡᱮ ᱤᱧ ᱫᱚᱠᱚ ᱪᱤᱠᱟᱹ ᱞᱤᱫᱤᱧᱟ, ᱞᱟᱜᱟ ᱩᱰᱩᱝ ᱞᱤᱫᱤᱧᱟ ᱠᱚ ᱚᱲᱟᱜ ᱠᱷᱚᱱᱟᱜ, ᱟᱨ ᱦᱚᱸᱜᱼᱚᱭ ᱛᱮᱦᱮᱧ ᱟᱨᱚ ᱚᱲᱟᱜ ᱤᱧ ᱪᱟᱞᱟᱜ ᱠᱟᱱᱟ᱾ ᱢᱮᱱᱠᱷᱟᱱ ᱱᱩᱠᱤᱱ ᱢᱩᱫᱽᱨᱮ ᱡᱟᱦᱟᱸ ᱢᱤᱫᱴᱟᱝ ᱨᱳᱜᱽ ᱟᱡᱟᱨ ᱨᱮᱱᱟᱜ ᱠᱟᱛᱷᱟ ᱱᱚᱰᱮ ᱵᱚᱱ ᱵᱟᱰᱟᱭ ᱧᱟᱢ ᱮᱫᱟ, ᱡᱟᱦᱟᱸ ᱫᱚ ᱦᱩᱭᱩᱜ ᱠᱟᱱᱟ ᱟᱡᱟᱨ ᱨᱳᱜᱽ, ᱡᱟᱦᱟᱸ ᱫᱚ ᱵᱚᱝᱥᱚᱜᱚᱛᱚ ᱵᱷᱟᱵᱽᱛᱮ ᱠᱚ ᱢᱚᱱᱮ ᱛᱟᱦᱮᱱ ᱢᱩᱨᱩᱡ ᱟᱡᱟᱨ ᱨᱳᱜᱽ ᱠᱟᱱᱟ ᱢᱚᱱᱮ ᱱᱚᱣᱟ ᱫᱚ᱾ ᱦᱮᱸ, ᱛᱚ ᱚᱱᱟ ᱠᱷᱟᱹᱛᱤᱨ ᱛᱮ ᱩᱱᱤ ᱫᱚᱠᱚ ᱞᱟᱜᱟ ᱞᱮᱫᱮᱭᱟ, ᱠᱤᱱᱛᱩ ᱚᱱᱟ ᱦᱚᱸ ᱠᱤᱱᱛᱩ ᱟᱡ ᱨᱮᱱ ᱡᱟᱦᱟᱸ ᱜᱤᱫᱽᱨᱟᱹ, ᱩᱱᱤ ᱦᱚᱸ ᱠᱤᱱᱛᱩ ᱱᱤᱛᱚᱜ ᱫᱚ ᱚᱱᱟ ᱟᱡᱟᱨ ᱨᱮᱜᱮᱭ ᱯᱟᱲᱟᱣ ᱟᱠᱟᱱᱟ᱾ ᱟᱡ ᱫᱚᱭ ᱢᱚᱱᱮ ᱞᱮᱫᱟ ᱦᱚᱭᱛᱳ ᱤᱧ ᱵᱟᱵᱟ ᱡᱩᱫᱤ ᱚᱲᱟᱜ ᱨᱮ ᱛᱟᱦᱮᱱᱟᱭ ᱮᱸᱰᱮᱠᱷᱟᱱ ᱟᱞᱮᱭᱟᱜ ᱦᱩᱭᱩᱜᱼᱟ, ᱮᱸᱰᱮᱠᱷᱟᱱ ᱩᱱᱤ ᱫᱚᱠᱚ ᱪᱤᱠᱟᱹ ᱞᱮᱫᱮᱭᱟ, ᱵᱚᱛᱚᱨ ᱛᱮᱠᱚ ᱞᱟᱜᱟ ᱞᱮᱫᱮᱭᱟ ᱮᱵᱚᱝ ᱵᱟᱦᱮᱨ ᱨᱮᱜᱮ ᱛᱟᱦᱮᱸ ᱞᱮᱱᱟᱭ᱾ ᱠᱤᱱᱛᱩ ᱱᱤᱛᱚᱜ ᱯᱚᱨᱚᱵᱚᱨᱛᱤ ᱚᱠᱛᱚ ᱥᱚᱢᱚᱭ ᱥᱮ ᱱᱤᱛᱚᱜ ᱵᱚᱨᱛᱚᱢᱟᱱ ᱥᱚᱢᱚᱭ ᱪᱤᱠᱟᱹ ᱟᱠᱟᱱᱟ ᱡᱮ ᱟᱡ ᱵᱟᱵᱟ ᱞᱟᱜᱟ ᱠᱟᱛᱮ ᱨᱮᱦᱚᱸ ᱠᱤᱱᱛᱩ ᱟᱭᱟᱜ ᱪᱤᱠᱟᱹ ᱟᱠᱟᱱᱟ, ᱟᱡ ᱜᱮ ᱚᱱᱟ ᱟᱡᱟᱨ ᱛᱮ ᱟᱨᱚ ᱟᱡᱟᱨ ᱨᱮᱭ ᱯᱟᱲᱟᱣ ᱟᱠᱟᱱᱟ᱾ ᱮᱵᱚᱝ ᱚᱱᱟ ᱟᱡᱟᱨ ᱡᱟᱦᱟᱸ ᱟᱡᱟᱨ ᱠᱟᱱᱟ ᱫᱚ ᱠᱤᱱᱛᱩ ᱟᱡ ᱵᱟᱵᱟ ᱪᱤᱠᱟᱹ ᱟᱠᱟᱱᱟ, ᱦᱟᱥᱯᱟᱛᱟᱞ ᱨᱮ ᱵᱷᱚᱨᱛᱤ ᱠᱟᱛᱮᱫ ᱪᱤᱠᱤᱛᱥᱟ ᱠᱟᱛᱮᱫ ᱚᱱᱟ ᱵᱮᱥ ᱠᱟᱱᱟᱭ, ᱠᱤᱱᱛᱩ ᱟᱡ ᱜᱤᱫᱽᱨᱟᱹ ᱡᱟᱦᱟᱸ ᱠᱟᱹᱭᱮ ᱠᱚᱨᱟᱣ ᱞᱮᱫᱟ ᱟᱡ ᱵᱟᱵᱟ ᱞᱟᱜᱟ ᱠᱟᱛᱮᱫ, ᱦᱮᱸ, ᱱᱤᱛᱚᱜ ᱫᱚ ᱚᱱᱟ ᱠᱟᱹᱭ ᱨᱮᱜᱮ ᱟᱡ ᱦᱚᱸᱭ ᱯᱟᱲᱟᱣ ᱟᱠᱟᱱᱟ ᱥᱮ ᱚᱱᱟ ᱟᱡᱟᱨ ᱛᱮᱜᱮ ᱟᱡᱟᱨᱮ ᱧᱟᱢ ᱟᱠᱟᱫᱮᱭᱟ᱾